ᱟᱢ ᱠᱤ ᱠᱨᱳᱢ ᱵᱨᱟᱣᱡᱟᱨ ᱠᱷᱚᱱ www.youtube.com search ᱠᱟᱛᱮ ᱦᱚᱸ ᱤᱭᱩᱴᱤᱭᱩᱵᱽ ᱰᱮᱥᱠᱴᱚᱯ ᱢᱳᱰ ᱨᱮ ᱵᱟᱢ ᱠᱷᱩᱞᱟᱹᱣ ᱫᱟᱲᱮᱭᱟᱜ ᱠᱟᱱᱟ? ᱱᱚᱜᱼᱚᱭ ᱱᱤᱛᱚᱜ ᱡᱟᱦᱟᱸ ᱠᱨᱳᱢ ᱵᱨᱟᱣᱡᱟᱨ ᱳᱯᱮᱱ ᱢᱮᱱᱟᱜ ᱫᱚ, ᱚᱱᱟ ᱫᱚ ᱢᱳᱵᱟᱭᱤᱞ ᱵᱷᱟᱨᱥᱚᱱ ᱛᱮ ᱳᱯᱮᱱ ᱢᱮᱱᱟᱜᱼᱟ᱾ ᱛᱚ ᱱᱚᱣᱟ ᱡᱩᱫᱤ ᱰᱮᱥᱠᱴᱚᱯ ᱢᱳᱰ ᱨᱮᱵᱚᱱ ᱠᱷᱩᱞᱟᱹᱣ ᱠᱚᱨᱛᱮ ᱜᱮᱞᱮ, ᱱᱚᱜᱼᱚᱭ ᱛᱷᱨᱤ ᱰᱚᱴ ᱨᱮ ᱴᱟᱪ ᱠᱟᱛᱮ ᱚᱸᱰᱮ ᱠᱷᱚᱱ ᱱᱚᱜᱼᱚᱭ ᱰᱮᱥᱠᱴᱚᱯ ᱥᱟᱭᱤᱴ ᱡᱟᱦᱟᱸ ᱨᱮ ᱢᱮᱱᱟᱜᱼᱟ, ᱚᱱᱟ ᱵᱚᱠᱥ ᱵᱚᱱ ᱵᱷᱚᱨᱟᱣᱟ᱾ ᱚᱱᱟ ᱵᱚᱠᱥ ᱵᱚᱱ ᱵᱷᱚᱨᱟᱣ ᱞᱮᱠᱷᱟᱱ ᱜᱮ ᱱᱚᱜᱼᱚᱭ ᱱᱚᱝᱠᱟ ᱢᱤᱫᱴᱟᱝ ᱤᱱᱴᱟᱨᱯᱷᱮᱥ ᱦᱤᱡᱩᱜ ᱠᱟᱱᱟ᱾ ᱚᱱᱟ ᱤᱱᱴᱟᱨᱯᱷᱮᱥ, ᱚᱱᱟ ᱯᱳᱭᱞᱳ ᱨᱮ ᱡᱟᱦᱟᱸ ᱞᱤᱝᱠ ᱦᱤᱡᱩᱜ ᱠᱟᱱ ᱫᱚ www.youtube.com, ᱚᱸᱰᱮ ᱵᱚᱱ ᱥᱟᱨᱪ ᱞᱮᱠᱷᱟᱱ ᱜᱮ ᱱᱚᱜᱼᱚᱭ ᱧᱮᱞ ᱢᱮ ᱥᱚᱨᱟᱥᱚᱨᱤ ᱮᱯᱥ ᱨᱮᱜᱮ ᱦᱤᱡᱩᱜ ᱠᱟᱱᱟ᱾ ᱟᱢᱟᱜ ᱠᱤ ᱱᱚᱝᱠᱟ ᱥᱚᱢᱚᱥᱥᱟ ᱦᱩᱭᱩᱜ ᱠᱟᱱᱟ? ᱱᱚᱣᱟ ᱥᱚᱢᱚᱥᱥᱟ ᱫᱚ ᱠᱷᱩᱵ ᱟᱹᱰᱤ ᱢᱟᱨᱟᱝ ᱟᱱᱟᱴ ᱫᱚ ᱵᱟᱝ ᱠᱟᱱᱟ᱾ ᱥᱟᱢᱟᱱᱱᱚ ᱢᱤᱫᱴᱟᱝ ᱥᱮᱴᱤᱝ ᱵᱚᱫᱚᱞ ᱞᱮᱠᱷᱟᱱ ᱜᱮ ᱱᱚᱣᱟ ᱟᱱᱟᱴ ᱫᱚ ᱥᱚᱡᱷᱮ ᱜᱟᱱᱚᱜᱼᱟ᱾ ᱛᱚ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱤᱛ ᱫᱚ ᱚᱱᱟ ᱪᱤᱠᱟᱹᱛᱮ ᱠᱷᱩᱞᱟᱹᱣ ᱜᱟᱱᱚᱜᱼᱟ, ᱚᱱᱟ ᱨᱮᱱᱟᱜ ᱚᱯᱥᱮᱱ ᱵᱚᱱ ᱧᱮᱞᱟ᱾ ᱯᱳᱭᱞᱳ ᱨᱮ ᱱᱚᱣᱟ ᱢᱳᱵᱟᱭᱤᱞ ᱨᱮᱱᱟᱜ ᱥᱮᱴᱤᱝ ᱨᱮᱵᱚᱱ ᱪᱟᱞᱟᱜᱼᱟ᱾ ᱥᱮᱴᱤᱝ ᱪᱟᱞᱟᱣ ᱠᱚᱨᱛᱮ ᱜᱮᱞᱮ ᱤᱧᱟᱹᱜ ᱱᱚᱜᱼᱚᱭ ᱪᱮᱛᱟᱱ ᱨᱮᱜᱮ ᱥᱮᱴᱤᱝ ᱢᱮᱱᱟᱜᱼᱟ, ᱚᱱᱟ ᱥᱮᱴᱤᱝ ᱨᱮ ᱵᱚᱞᱚᱱ ᱦᱩᱭᱩᱜᱼᱟ᱾ ᱚᱱᱟ ᱥᱮᱴᱤᱝ ᱠᱷᱚᱱ ᱱᱚᱰᱮ ᱟᱹᱰᱤ ᱩᱛᱟᱹᱨ ᱚᱯᱥᱮᱱ ᱢᱮᱱᱟᱜᱼᱟ᱾ ᱛᱚ ᱱᱚᱣᱟ ᱚᱯᱥᱮᱱ ᱠᱚ ᱱᱚᱣᱟ ᱡᱚᱛᱚ ᱱᱚᱣᱟ ᱰᱤᱥᱯᱞᱮ ᱪᱮᱛᱟᱱ ᱥᱮᱫ ᱤᱧ ᱚᱨ ᱮᱫᱟ᱾ ᱚᱨ ᱞᱮᱠᱷᱟᱱ ᱜᱮ ᱞᱟᱛᱟᱨ ᱨᱮ ᱚᱸᱰᱮ ᱢᱤᱫᱴᱟᱝ ᱚᱯᱥᱮᱱ ᱦᱤᱡᱩᱜᱼᱟ, ᱮᱯᱥ ᱢᱮᱱᱮᱡᱽᱢᱮᱱᱴ᱾ ᱮᱴᱟᱜ ᱮᱴᱟᱜ ᱯᱷᱳᱱ ᱠᱚᱨᱮ ᱫᱚ ᱮᱴᱟᱜ ᱮᱴᱟᱜ ᱜᱮ ᱦᱤᱡᱩᱜᱼᱟ᱾ ᱛᱚ ᱤᱧᱟᱹᱜ ᱨᱮᱫᱚ ᱮᱯᱥ ᱢᱮᱱᱮᱡᱽᱢᱮᱱᱴ ᱢᱮᱱᱟᱜᱼᱟ᱾ ᱚᱱᱟ ᱮᱯᱥ ᱢᱮᱱᱮᱡᱽᱢᱮᱱᱴ ᱨᱮ ᱱᱤᱛᱚᱜ ᱫᱚᱵᱚᱱ ᱵᱚᱞᱚᱱᱟ᱾ ᱚᱸᱰᱮ ᱵᱚᱱ ᱴᱟᱪᱟ᱾ ᱴᱟᱪ ᱞᱮᱠᱷᱟᱱ ᱜᱮ ᱚᱸᱰᱮ ᱵᱚᱱ ᱵᱚᱞᱚᱭᱮᱱᱟ᱾ ᱵᱚᱱ ᱵᱚᱞᱚ ᱞᱮᱱᱠᱷᱟᱱ ᱜᱮ ᱱᱚᱰᱮ ᱟᱨᱚ ᱟᱹᱰᱤ ᱜᱚᱴᱟᱝ ᱚᱯᱥᱮᱱ ᱦᱤᱡᱩᱜ ᱠᱟᱱᱟ᱾ App list, default app, app permission, startup manager, ᱫᱚᱨᱠᱟᱨ ᱵᱟᱹᱱᱩᱜᱼᱟ᱾ ᱯᱳᱭᱞᱳ ᱡᱟᱦᱟᱸ ᱮᱯ ᱞᱤᱥᱴ ᱢᱮᱱᱟᱜᱼᱟ, ᱚᱱᱟ ᱮᱯ ᱞᱤᱥᱴ ᱨᱮ ᱵᱚᱞᱚᱱ ᱦᱩᱭᱩᱜ ᱛᱟᱵᱚᱱᱟ᱾ ᱚᱱᱟ ᱮᱯ ᱞᱤᱥᱴ ᱨᱤᱧ ᱴᱟᱪ ᱠᱮᱫᱟ᱾ ᱴᱟᱪ ᱞᱮᱠᱷᱟᱱ ᱜᱮ ᱱᱚᱰᱮ ᱱᱚᱣᱟ ᱯᱷᱳᱱ ᱨᱮ ᱡᱟᱦᱟᱸ ᱛᱤᱱᱟᱹᱜ ᱮᱯᱥ ᱢᱮᱱᱟᱜᱼᱟ, ᱱᱚᱰᱮ ᱦᱤᱡᱩᱜ ᱠᱟᱱᱟ᱾ ᱛᱚ ᱱᱤᱛᱚᱜ ᱱᱚᱰᱮ ᱠᱷᱚᱱ ᱚᱱᱟ ᱤᱭᱩᱴᱤᱭᱩᱵᱽ ᱵᱚᱱ ᱯᱟᱸᱡᱟᱭᱟ᱾ ᱛᱚ ᱚᱱᱟ ᱠᱷᱟᱹᱛᱤᱨ ᱱᱚᱣᱟ ᱪᱮᱛᱟᱱ ᱥᱮᱫ ᱨᱟᱠᱟᱵ ᱦᱩᱭᱩᱜ ᱠᱟᱱᱟ᱾ ᱪᱮᱛᱟᱱ ᱥᱮᱫ ᱨᱟᱠᱟᱵ ᱠᱟᱛᱮ ᱱᱚᱰᱮ ᱠᱷᱚᱱ ᱤᱭᱩᱴᱤᱭᱩᱵᱽ ᱯᱟᱸᱡᱟ ᱧᱟᱢ ᱦᱩᱭᱩᱜ ᱛᱟᱵᱚᱱᱟ᱾ ᱛᱚ ᱤᱭᱩᱴᱤᱭᱩᱵᱽ ᱯᱟᱸᱡᱟ ᱧᱟᱢ ᱠᱟᱛᱮ ᱡᱟᱦᱟᱸ ᱛᱤᱱᱟᱹᱜ ᱮᱯᱥ ᱢᱮᱱᱟᱜᱼᱟ, ᱱᱚᱰᱮ ᱡᱚᱛᱚ ᱦᱤᱡᱩᱜ ᱠᱟᱱᱟ᱾ ᱮᱠᱫᱚᱢ ᱞᱟᱛᱟᱨ ᱨᱮ, ᱱᱚᱜᱼᱚᱭ ᱞᱟᱛᱟᱨ ᱩᱛᱟᱹᱨ ᱨᱮ ᱤᱭᱩᱴᱤᱭᱩᱵᱽ ᱱᱚᱜᱼᱚᱭ ᱮᱯᱥ ᱢᱮᱱᱟᱜᱼᱟ᱾ ᱚᱱᱟ ᱤᱭᱩᱴᱤᱭᱩᱵᱽ ᱮᱯᱥ ᱨᱮ ᱵᱚᱞᱚᱱ ᱦᱩᱭᱩᱜᱼᱟ᱾ ᱱᱚᱣᱟ ᱤᱭᱩᱴᱤᱭᱩᱵ ᱮᱯᱥ ᱨᱮᱢ ᱵᱚᱞᱚ ᱞᱮᱱᱠᱷᱟᱱ ᱜᱮ ᱥᱟᱢᱟᱝ ᱨᱮ ᱱᱚᱝᱠᱟᱱᱟᱜ ᱤᱱᱴᱟᱨᱯᱷᱮᱥ ᱦᱤᱡᱩᱜ ᱠᱟᱱᱟ᱾ ᱫᱚᱨᱠᱟᱨ ᱵᱟᱹᱱᱩᱜᱼᱟ᱾ ᱱᱚᱰᱮ ᱱᱚᱜᱼᱚᱭ ᱢᱮᱱᱟᱜᱼᱟ storage, data usage, details, manage, notification, permission, ᱱᱚᱝᱠᱟᱱᱟᱜ ᱟᱹᱰᱤ ᱜᱚᱴᱟᱝ ᱚᱯᱥᱮᱱ ᱢᱮᱱᱟᱜᱼᱟ᱾ ᱮᱠᱫᱚᱢ ᱞᱟᱛᱟᱨ ᱨᱮ ᱢᱮᱱᱟᱜᱼᱟ ᱳᱯᱮᱱ ᱵᱟᱭ ᱰᱤᱯᱷᱚᱞᱴ, ᱚᱱᱟᱨᱮ ᱴᱟᱪ ᱦᱩᱭᱩᱜᱼᱟ ᱥᱮ ᱚᱸᱰᱮ ᱵᱚᱱ ᱵᱚᱞᱚᱱᱟ᱾ ᱚᱸᱰᱮ ᱵᱚᱱ ᱵᱚᱞᱚ ᱞᱮᱱᱠᱷᱟᱱ ᱜᱮ ᱱᱚᱜᱼᱚᱭ ᱱᱚᱰᱮ ᱟᱨᱚ ᱵᱟᱨᱭᱟ ᱜᱟᱱ ᱚᱯᱥᱮᱱ ᱦᱤᱡᱩᱜ ᱠᱟᱱᱟ, ᱳᱯᱮᱱ ᱥᱟᱯᱳᱨᱴᱮᱰ ᱞᱤᱝᱠ ᱟᱨ ᱥᱟᱯᱳᱨᱴᱮᱰ ᱞᱤᱝᱠ᱾ ᱛᱚ ᱱᱚᱜᱼᱚᱭ ᱡᱟᱦᱟᱸ ᱯᱳᱭᱞᱳ ᱨᱮ ᱢᱮᱱᱟᱜ ᱫᱚ ᱳᱯᱮᱱ ᱤᱱ ᱫᱤᱥ ᱮᱯ, ᱚᱸᱰᱮ ᱵᱚᱱ ᱴᱟᱪᱟ᱾ ᱚᱸᱰᱮ ᱵᱚᱱ ᱴᱟᱪ ᱞᱮᱠᱷᱟᱱ ᱜᱮ ᱱᱚᱰᱮ ᱯᱮᱭᱟ ᱚᱯᱥᱮᱱ ᱦᱤᱡᱩᱜ ᱠᱟᱱᱟ, open in this app, always ask, do not open this app. ᱟᱢ ᱡᱟᱦᱟᱸ ᱛᱤᱱᱟᱹᱜ ᱵᱟᱨ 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 ᱪᱮᱥᱴᱟᱭ ᱢᱮ ᱜᱩᱜᱩᱞ ᱠᱨᱳᱢ ᱠᱷᱚᱱ, ᱤᱧ ᱜᱩᱜᱩᱞ ᱠᱨᱳᱢ ᱰᱮᱥᱠᱴᱚᱯ ᱢᱳᱰ ᱨᱮ ᱤᱭᱩᱴᱤᱭᱩᱵ ᱤᱧ ᱠᱷᱩᱞᱟᱹᱣ, ᱵᱟᱢ ᱫᱟᱲᱮᱭᱟᱜᱼᱟ ᱱᱚᱣᱟ ᱥᱮᱴᱤᱝ ᱡᱚᱛᱚ ᱠᱷᱚᱱ ᱵᱟᱢ ᱵᱚᱫᱚᱞ ᱫᱟᱲᱮᱭᱟᱜ ᱠᱟᱱ᱾ ᱛᱚ ᱱᱚᱰᱮ ᱠᱷᱚᱱ ᱤᱧ ᱪᱤᱠᱟᱹᱭᱟᱹᱧ, ᱮᱠᱫᱚᱢ ᱞᱟᱛᱟᱨ ᱨᱮᱱᱟᱜ ᱚᱯᱥᱮᱱ ᱨᱮ do not open this app, ᱚᱱᱟᱧ ᱴᱟᱪᱟ᱾ ᱮᱸᱰᱮᱠᱷᱟᱱ ᱜᱮ ᱱᱚᱰᱮᱱᱟᱜ ᱥᱮᱴᱤᱝ ᱫᱚ ᱥᱮ ᱱᱚᱰᱮᱱᱟᱜ ᱠᱟᱹᱢᱤ ᱫᱚ ᱪᱟᱵᱟᱭᱮᱱᱟ᱾ ᱱᱤᱛ ᱫᱚ ᱥᱚᱨᱟᱥᱚᱨᱤ ᱠᱨᱳᱢ ᱵᱨᱟᱣᱡᱟᱨ ᱨᱮᱵᱚᱱ ᱪᱟᱞᱟᱜᱼᱟ᱾ ᱱᱚᱰᱮ ᱠᱨᱳᱢ ᱵᱨᱟᱣᱡᱟᱨ ᱠᱷᱩᱞᱟᱹᱣ ᱜᱮ ᱢᱮᱱᱟᱜ ᱛᱤᱧᱟᱹ᱾ ᱛᱚ ᱱᱚᱰᱮ ᱟᱨᱚ ᱯᱳᱭᱞᱳ ᱠᱷᱚᱱ ᱱᱚᱰᱮ ᱵᱚᱱ ᱥᱟᱨᱪᱟ www.youtube.com᱾ ᱱᱚᱣᱟ ᱵᱚᱱ ᱥᱟᱨᱪ ᱞᱮᱠᱷᱟᱱ ᱜᱮ ᱰᱮᱥᱠᱴᱚᱯ ᱢᱳᱰ ᱢᱟ ᱮᱱᱟᱱ ᱨᱮᱜᱮ ᱠᱷᱩᱞᱟᱹᱣ ᱚᱱ ᱢᱮᱱᱟᱜᱼᱟ᱾ ᱰᱮᱥᱠᱴᱚᱯ ᱢᱳᱰ ᱨᱮ ᱤᱭᱩᱴᱤᱭᱩᱵ ᱠᱷᱩᱞᱟᱹᱣ ᱮᱱᱟ᱾ ᱟᱹᱰᱤ ᱥᱚᱦᱡᱮ ᱜᱮᱭᱟ᱾ ᱠᱟᱹᱴᱤᱡ ᱥᱚᱢᱚᱭ ᱫᱷᱚᱨᱮ ᱱᱚᱣᱟ ᱵᱷᱤᱰᱤᱭᱳ ᱵᱚᱱ ᱧᱮᱞ ᱞᱮᱠᱷᱟᱱ ᱜᱮ ᱡᱚᱛᱚ ᱵᱚᱱ ᱥᱮᱬᱟ ᱫᱟᱲᱮᱭᱟᱜᱼᱟ᱾ ᱢᱟ ᱮᱱᱠᱷᱟᱱ ᱡᱚᱦᱟᱨ᱾